ᱥᱟᱫᱷᱩ, ᱯᱤᱪᱷᱮ᱾ ᱵᱟᱯ ᱨᱮ ᱵᱚᱠᱚᱧ, ᱪᱮᱫ ᱵᱚᱰᱤᱢ ᱫᱮᱠᱷᱟᱣ ᱠᱮᱜᱼᱟ? ᱦᱮᱸ? ᱥᱟᱱᱛᱟᱲ ᱵᱚᱰᱤ᱾ ᱟᱨ ᱱᱤᱭᱟᱹ ᱨᱮᱦᱚᱸ ᱵᱟᱞᱟᱝ ᱢᱮᱱ ᱧᱚᱜ ᱠᱟᱜᱼᱟ᱾ ᱛᱮᱦᱮᱧᱟᱜ ᱴᱩᱨᱱᱟᱢᱮᱱᱴ ᱨᱮ ᱦᱟᱭᱮᱥᱴ ᱜᱳᱞ ᱥᱠᱳᱨ ᱤᱧᱟᱹᱜ ᱛᱟᱦᱮᱸ ᱧᱚᱜ ᱞᱮᱱᱟ, ᱟᱫᱚ ᱚᱱᱟᱜᱮ ᱟᱹᱰᱤ ᱠᱩᱥᱤᱧ ᱵᱩᱡᱷᱟᱹᱣ ᱠᱮᱜᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ ᱛᱟᱵᱚᱱ᱾ ᱟᱨ ᱟᱹᱰᱤ ᱥᱟᱺᱜᱤᱧ ᱦᱮᱡ ᱦᱩᱭ ᱟᱠᱟᱱᱟ ᱥᱮᱛᱟᱜ ᱥᱮᱛᱟᱜ ᱯᱟᱭᱟᱨ, ᱥᱮᱛᱟᱜ ᱯᱟᱭᱟᱨ ᱫᱚ ᱵᱟᱝ, ᱦᱚᱞᱟ ᱨᱮ ᱦᱮᱡ ᱦᱩᱭ ᱟᱠᱟᱱᱟ ᱛᱟᱵᱚᱱ᱾ ᱟᱫᱚ ᱱᱤᱛᱚᱜ ᱫᱚ ᱱᱟᱦᱟᱜ ᱱᱚᱣᱟ ᱰᱩᱵᱨᱤ ᱪᱷᱚᱠ, ᱱᱚᱣᱟ ᱠᱚᱞᱤᱝᱜᱚ ᱱᱚᱜᱚᱨ ᱱᱟᱦᱟᱜ ᱢᱮᱱᱟᱜ ᱞᱮᱭᱟ᱾ ᱟᱫᱚ ᱠᱷᱮᱞ ᱜᱮ ᱱᱟᱦᱟᱜ ᱞᱮ ᱦᱮᱡ ᱟᱠᱟᱱᱟ ᱛᱟᱵᱚᱱ᱾ ᱟᱨ ᱦᱚᱞᱟ ᱫᱚ ᱧᱤᱫᱟᱹ ᱞᱮ ᱚᱰᱚᱠ ᱟᱠᱟᱱᱟ 10 ᱵᱟᱡᱮ, ᱟᱨ ᱱᱚᱰᱮ ᱰᱩᱵᱨᱤ ᱞᱮ ᱥᱮᱴᱮᱨ ᱟᱠᱟᱱᱟ 1 ᱵᱟᱡᱮ ᱧᱤᱫᱟᱹ᱾ ᱟᱨ ᱤᱱᱟᱹ ᱯᱚᱨᱮ ᱡᱟᱹᱯᱤᱫ ᱵᱟᱲᱟ ᱠᱟᱛᱮ 2 ᱵᱟᱡᱮ ᱥᱟᱰᱮᱭᱮᱱᱟ᱾ ᱤᱱᱟᱹ ᱯᱚᱨᱮ ᱱᱤᱛᱚᱜ ᱱᱟᱦᱟᱜ ᱥᱮᱛᱟᱜ 6:30, 7 ᱵᱟᱡᱮ ᱴᱟᱭᱤᱢ ᱫᱚ ᱥᱟᱰᱮ ᱠᱟᱱᱟ᱾ ᱟᱨ ᱵᱚᱠᱚᱧ ᱛᱟᱠᱚ ᱜᱮ ᱠᱚ ᱞᱮᱴ ᱠᱮᱜᱼᱟ ᱦᱚᱞᱟ, ᱚᱱᱟᱛᱮ 10 ᱵᱟᱡᱮ ᱧᱤᱫᱟᱹ ᱞᱮ ᱚᱰᱚᱠ ᱮᱱᱟ᱾ ᱟᱨ ᱪᱮᱫ ᱤᱧ ᱢᱮᱱᱟ, ᱱᱤᱛᱚᱜ ᱱᱟᱦᱟᱜ ᱮᱱᱮᱡ ᱞᱮ ᱥᱮᱱᱚᱜ ᱠᱟᱱᱟ᱾ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱰᱩᱵᱨᱤ ᱜᱮ ᱱᱟᱦᱟᱜ, ᱠᱚᱞᱤᱝᱜᱚ ᱱᱚᱜᱚᱨ᱾ ᱟᱫᱚ ᱚᱸᱰᱮ ᱥᱮᱴᱮᱨ ᱞᱮᱱ ᱜᱮ ᱱᱟᱦᱟᱜ ᱵᱚ ᱛᱮᱦᱮᱧᱟᱜ ᱢᱮᱪ ᱠᱚ ᱪᱮᱫ ᱞᱮᱠᱟᱜ ᱠᱟᱱᱟ᱾ ᱟᱨ ᱠᱚᱲᱟ ᱠᱚᱦᱚᱸ ᱠᱚ ᱫᱩᱲᱩᱵ ᱟᱠᱟᱱᱟ᱾ ᱱᱚᱜᱼᱚᱭ ᱱᱚᱣᱟ ᱱᱟᱦᱟᱜ ᱡᱟᱦᱟᱸ ᱯᱮ ᱧᱮᱞᱮᱫᱼᱟ, ᱱᱚᱣᱟ ᱫᱚ ᱤᱭᱟᱹ ᱠᱟᱱᱟ ᱱᱟᱦᱟᱜ, ᱠᱟᱞᱤᱭᱟᱱᱤ ᱜᱮᱥᱴ ᱦᱟᱣᱩᱥ ᱠᱟᱱᱟ ᱱᱟᱦᱟᱜ᱾ ᱟᱨ ᱱᱚᱰᱮ ᱜᱮ ᱱᱟᱦᱟᱜ ᱞᱮ ᱧᱤᱫᱟᱹ ᱵᱟᱥᱟ ᱟᱸᱜᱟᱭᱮᱱᱟ᱾ ᱟᱨ ᱛᱮᱦᱮᱧ ᱧᱤᱫᱟᱹ ᱫᱚ ᱵᱟᱹᱧ ᱡᱟᱹᱯᱤᱫ ᱟᱠᱟᱫ ᱛᱟᱵᱚᱱ, ᱫᱩᱠ ᱨᱮᱱᱟᱜ ᱠᱟᱛᱷᱟ᱾ ᱵᱩᱫᱷᱮ ᱫᱟ ᱚᱱᱠᱟᱭ ᱩᱫᱩᱨ ᱠᱮᱜᱼᱟ᱾ ᱠᱚᱲᱟᱭ ᱩᱫᱩᱨ ᱠᱮᱜᱼᱟ, ᱟᱞᱮ ᱵᱩᱫᱷᱮ ᱫᱟ ᱛᱮᱞᱮ ᱜᱮᱞᱮ ᱡᱟᱹᱯᱤᱫᱟ, ᱤᱧ ᱟᱨ ᱱᱩᱭ ᱨᱟᱡᱟ ᱟᱨ ᱵᱩᱫᱷᱮ ᱫᱟ᱾ ᱟᱨ ᱱᱮᱛᱟᱨ ᱱᱟᱦᱟᱜ ᱯᱟᱹᱪᱷᱞᱟᱹ ᱨᱮ ᱢᱮᱱᱟᱭᱟ᱾ ᱟᱫᱚ ᱚᱱᱠᱟᱭ ᱩᱫᱩᱨ ᱠᱮᱜᱼᱟ ᱞᱩᱛᱩᱨ ᱥᱩᱨ ᱨᱮ, ᱵᱟᱹᱧ ᱡᱟᱹᱯᱤᱫ ᱫᱟᱲᱮᱭᱟᱫᱟ᱾ ᱛᱮᱦᱮᱧ ᱧᱤᱫᱟᱹ ᱫᱚ ᱵᱟᱹᱧ ᱡᱟᱹᱯᱤᱫ ᱟᱠᱟᱫ ᱛᱟᱵᱚᱱ, ᱟᱹᱰᱤ ᱫᱩᱠ ᱨᱮᱱᱟᱜ ᱠᱟᱛᱷᱟ᱾ ᱟᱨ ᱫᱩᱠᱩᱜᱼᱟ, ᱟᱨ ᱫᱩᱠ ᱨᱮᱭᱟᱜ ᱠᱟᱛᱷᱟ᱾ ᱢᱟᱰᱩᱥ ᱛᱟᱠᱚ ᱫᱚ ᱮᱴᱟᱜ ᱨᱩᱢ ᱨᱮ, ᱜᱚᱨᱟ ᱫᱟ ᱦᱚᱸ ᱮᱴᱟᱜ ᱨᱩᱢ ᱨᱮ᱾ ᱱᱩᱠᱩ ᱫᱚ ᱠᱮᱴᱮᱡ ᱠᱚ ᱡᱟᱹᱯᱤᱫ ᱟᱠᱟᱫ ᱯᱟᱞᱮᱱ, ᱵᱟᱹᱧ ᱢᱮᱱ ᱫᱟᱲᱮᱭᱟᱜᱼᱟ᱾ ᱟᱫᱚ ᱩᱭᱩᱝ ᱨᱩᱣᱟᱹᱲ ᱥᱤᱠᱲᱤᱡ ᱠᱚ ᱜᱮᱨᱮᱫ ᱞᱮ ᱛᱟᱦᱮᱸᱫ᱾ ᱫᱮᱞᱟ, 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 ᱫᱮᱡᱚᱜ ᱢᱮ, ᱫᱮᱡᱚᱜ ᱢᱮ᱾ ᱛᱮᱦᱮᱧ ᱧᱤᱫᱟᱹ ᱪᱮᱫ ᱞᱮᱠᱟᱛᱮ ᱠᱚᱰᱨᱟᱢ ᱩᱫᱩᱨ ᱠᱮᱫ, ᱞᱟᱹᱭ ᱧᱚᱜ ᱢᱮ᱾ ᱤᱭᱟᱹ ᱠᱚ ᱟᱹᱰᱤ ᱵᱚᱱᱫᱚ᱾ ᱦᱮᱸ? ᱪᱮᱫ ᱞᱮᱠᱟᱛᱮ ᱠᱚᱰᱨᱟᱢ ᱩᱫᱩᱨ ᱠᱮᱫᱼᱟ ᱛᱮᱦᱮᱧ ᱧᱤᱫᱟᱹ? ᱡᱟ ᱢᱟ ᱵᱟᱢ ᱩᱫᱩᱨᱟ ᱛᱟᱦᱮᱸᱫ, ᱛᱮᱦᱮᱧ ᱧᱤᱫᱟᱹ ᱢᱟ ᱠᱚᱰᱨᱟᱢ ᱩᱫᱩᱨ ᱠᱮᱜᱼᱟ᱾ ᱞᱟᱸᱜᱟ ᱛᱮ᱾ ᱟᱫᱚ ᱥᱟᱨᱫᱤ ᱠᱚ ᱧᱟᱢ ᱠᱟᱱᱟ ᱥᱮ, ᱢᱩ ᱠᱚ ᱤᱭᱟᱹ ᱠᱟᱱᱟ, ᱚᱱᱟ ᱠᱷᱟᱹᱛᱤᱨ ᱛᱮ᱾ ᱦᱳᱭ, ᱦᱳᱭ᱾ ᱦᱟᱸᱰᱮ ᱱᱟᱰᱮ ᱪᱟᱞᱟᱣ ᱦᱩᱭᱩᱜ ᱠᱟᱱᱟ, ᱴᱨᱟᱵᱷᱮᱞ ᱦᱩᱭᱩᱜ ᱠᱟᱱᱟ ᱥᱮ᱾ ᱟᱪᱪᱷᱟ᱾ ᱚᱱᱟᱛᱮ ᱱᱚᱝᱠᱟᱢ ᱩᱫᱩᱨ ᱠᱮᱜᱼᱟ? ᱦᱳᱭ, ᱥᱟᱨᱫᱤ ᱠᱚ ᱫᱚᱢᱮ ᱧᱟᱢ ᱠᱟᱱᱟ ᱥᱮ᱾ ᱟᱪᱪᱷᱟ, ᱴᱷᱤᱠ ᱜᱮᱭᱟ᱾ ᱟᱨ ᱛᱟᱵᱚᱱ ᱠᱚᱞᱤᱝᱜᱚ ᱱᱚᱜᱚᱨ ᱰᱩᱵᱨᱤ ᱱᱚᱣᱟ ᱢᱚᱭᱫᱟᱱ ᱥᱮᱴᱮᱨ ᱦᱩᱭᱱᱟ᱾ ᱟᱨ ᱱᱚᱰᱮ ᱜᱮ ᱱᱟᱦᱟᱜ ᱛᱮᱦᱮᱧ ᱫᱚ ᱠᱷᱮᱞ ᱦᱩᱭᱩᱜᱼᱟ, ᱠᱷᱮᱞ ᱫᱚ ᱪᱟᱹᱞᱩ ᱟᱠᱟᱱᱟ᱾ ᱟᱞᱮᱭᱟᱜ ᱫᱚ ᱱᱟᱦᱟᱜ ᱢᱩᱪᱟᱹᱫ ᱮᱱᱮᱡ ᱛᱟᱵᱚᱱ᱾ ᱟᱨ ᱛᱮᱦᱮᱧᱟᱜ ᱜᱨᱩᱯ ᱨᱮᱫᱚ ᱴᱳᱴᱟᱞ 12ᱴᱤ ᱴᱤᱢ᱾ ᱟᱨ ᱛᱮᱦᱮᱧ ᱫᱚ ᱱᱟᱦᱟᱜ ᱰᱤ ᱜᱨᱩᱯ ᱠᱟᱱᱟ, ᱟᱞᱮ ᱫᱚ ᱱᱮᱛᱮ ᱞᱮ ᱰᱮᱨᱟ ᱟᱠᱟᱱᱟ᱾ ᱯᱷᱟᱥᱴ ᱮᱱᱮᱡ ᱵᱟᱠᱷᱨᱟ ᱠᱚᱲᱟ ᱠᱚᱦᱚᱸ ᱠᱚ ᱥᱟᱯᱲᱟᱣ ᱵᱟᱲᱟ ᱠᱟᱛᱮᱫ ᱱᱟᱦᱟᱜ ᱠᱚ ᱨᱮᱰᱤᱜ ᱠᱟᱱᱟ ᱛᱟᱵᱚᱱ᱾ ᱟᱨ ᱱᱮᱛᱮ ᱨᱮᱞᱮ ᱰᱮᱨᱟ ᱟᱠᱟᱱᱟ᱾ ᱟᱨ ᱥᱩᱨᱚᱡᱽ ᱢᱟᱨᱰᱤ ᱨᱤᱢᱤᱠᱥ ᱡᱟᱢᱥᱮᱫᱽᱯᱩᱨ ᱴᱤᱢ ᱛᱮᱠᱚ ᱱᱩᱠᱩ ᱦᱚᱸᱠᱚ ᱦᱮᱡ ᱟᱠᱟᱱᱟ, ᱠᱷᱮᱞ ᱠᱮᱜᱼᱟ ᱠᱚ, ᱟᱫᱚ ᱵᱟᱭ ᱢᱤᱥᱴᱮᱠ ᱛᱮ ᱜᱳᱞ ᱦᱚᱪᱚᱭᱮᱱᱟ ᱠᱚ᱾ ᱵᱟᱯ ᱨᱮ ᱵᱚᱠᱚᱧ, ᱪᱮᱫ ᱵᱚᱰᱤᱢ ᱫᱮᱠᱷᱟᱣ ᱠᱮᱜᱼᱟ? ᱦᱮᱸ, ᱥᱟᱱᱛᱟᱲ ᱵᱚᱰᱤ᱾ ᱟᱨ ᱱᱤᱭᱟᱹ ᱨᱮᱦᱚᱸ ᱵᱟᱞᱟᱝ ᱱᱚᱠᱞᱤ ᱵᱤᱧ ᱛᱮ ᱨᱚᱧᱡᱤᱛ ᱵᱚᱠᱚᱧ ᱮ ᱵᱚᱨᱚᱭᱮᱫᱟ᱾ ᱧᱮᱞ ᱧᱮᱞ ᱛᱮ ᱛᱟᱵᱚᱱ ᱮᱛᱚᱦᱚᱵ ᱮᱱᱮᱡ ᱦᱚᱸ ᱫᱟᱲᱮ ᱦᱩᱭᱱᱟ ᱦᱟᱸᱜ ᱯᱮᱭᱟ ᱜᱳᱞ ᱛᱮ᱾ ᱟᱨ ᱯᱨᱚᱛᱷᱚᱢ ᱨᱮ ᱤᱧᱟᱹᱜ ᱜᱳᱞ ᱛᱟᱦᱮᱸ ᱞᱮᱱᱟ, ᱟᱨ ᱥᱮᱠᱮᱱᱰ ᱵᱟᱨᱭᱟ ᱟᱥᱤᱥᱴ ᱦᱚᱸ ᱤᱧᱟᱹᱜ ᱜᱮ ᱛᱟᱦᱮᱸ ᱞᱮᱱᱟ᱾ ᱟᱫᱚ ᱟᱹᱰᱤ ᱠᱩᱥᱤᱧ ᱵᱩᱡᱷᱟᱹᱣ ᱠᱮᱜᱼᱟ, ᱯᱷᱟᱥᱴ ᱢᱮᱪ ᱦᱚᱸᱞᱮ ᱫᱟᱲᱮᱭᱮᱱᱟ᱾ ᱟᱨ ᱥᱮᱠᱮᱱᱰ ᱨᱟᱣᱩᱱᱰ ᱢᱮᱪ ᱨᱮᱱᱟᱜ ᱚᱠᱛᱚ ᱪᱮᱫ ᱪᱤᱠᱟᱹᱜ ᱠᱟᱱᱟ ᱧᱮᱞᱟᱵᱚ᱾ ᱟᱨ ᱠᱚᱰᱨᱟ ᱞᱮ ᱪᱷᱩᱴᱟᱹᱜ ᱠᱟᱱᱟ ᱱᱚᱣᱟ ᱢᱚᱭᱫᱟᱱ ᱠᱷᱚᱱᱟᱜ ᱪᱟᱢᱯᱤᱭᱟᱱ ᱢᱮᱱᱛᱮ ᱟᱥᱟ ᱢᱮᱱᱟᱜᱼᱟ᱾ ᱟᱨ ᱱᱚᱣᱟ ᱦᱚᱸ ᱟᱹᱰᱤ ᱱᱟᱢᱤ ᱫᱟᱢᱤ ᱯᱷᱤᱞᱰ ᱠᱟᱱᱟ, ᱯᱩᱨᱟᱹ ᱜᱮᱫᱟᱨᱤᱝ ᱦᱩᱭᱩᱜᱼᱟ᱾ ᱛᱮᱦᱮᱧ ᱫᱚ ᱯᱷᱟᱭᱱᱮᱞ ᱢᱟᱦᱟ ᱫᱤᱱ ᱠᱟᱱᱟ, ᱠᱚᱰᱨᱟ ᱠᱚ ᱵᱷᱤᱲᱚᱜᱼᱟ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱ᱾ ᱟᱨ ᱴᱟᱭᱤᱢ ᱫᱚ ᱱᱤᱛᱚᱜ ᱫᱚ ᱦᱩᱭᱩᱜ ᱠᱟᱱᱟ 11:14᱾ ᱟᱨ ᱫᱟᱠᱟ ᱠᱚᱫᱚ ᱵᱟᱞᱮ ᱡᱚᱢ ᱟᱠᱟᱫ, ᱠᱟᱭᱨᱟ ᱠᱚᱞᱮ ᱡᱚᱢ ᱧᱚᱜ ᱟᱠᱟᱫᱼᱟ, ᱤᱭᱟᱹ ᱠᱚ, ᱯᱮᱴᱤᱥ ᱠᱚ, ᱪᱮᱫ ᱠᱚ᱾ ᱫᱟᱠᱟ ᱡᱚᱢ ᱴᱟᱭᱤᱢ ᱜᱮ ᱵᱟᱭ ᱧᱟᱢᱚᱜ ᱠᱟᱱᱟ, 10:20 ᱢᱤᱱᱤᱴ ᱮᱱᱮᱡ ᱦᱩᱭᱩᱜ ᱠᱟᱱᱟ᱾ ᱟᱨ ᱵᱩᱫᱷᱮᱥᱚᱨ ᱫᱟᱫᱟ ᱦᱚᱸ ᱛᱮᱦᱮᱧ ᱠᱚᱰᱨᱟᱭ ᱠᱤᱯᱤᱝ ᱠᱮᱜᱼᱟ᱾ ᱟᱫᱚ ᱢᱩᱪᱟᱹᱫ ᱢᱩᱪᱟᱹᱫ ᱨᱮᱞᱮ ᱜᱳᱞ ᱦᱚᱪᱚᱭᱮᱱᱟ, ᱢᱟᱱᱮ 3-1 ᱛᱮ ᱱᱟᱦᱟᱜ ᱛᱮᱦᱮᱧ ᱯᱷᱟᱥᱴ ᱢᱮᱪ ᱫᱟᱲᱮ ᱦᱩᱭᱱᱟ᱾ ᱟᱨ ᱛᱮᱦᱮᱧ ᱢᱟ ᱚᱱᱮ ᱚᱱᱠᱟ ᱵᱷᱤᱰᱤᱭᱳ ᱮᱛᱚᱦᱚᱵ ᱥᱮᱫ ᱨᱤᱧ ᱞᱟᱹᱭᱮᱫ ᱛᱟᱦᱮᱸᱫ, ᱵᱩᱫᱷᱮᱥᱚᱨ ᱫᱟᱫᱟ ᱠᱚᱰᱨᱟᱭ ᱩᱫᱩᱨᱮᱜᱼᱟ᱾ ᱛᱮᱦᱮᱧ ᱧᱤᱫᱟᱹ ᱵᱮᱥ ᱴᱷᱤᱠ ᱡᱟᱹᱯᱤᱫ ᱜᱮ ᱵᱟᱭ ᱡᱟᱹᱯᱤᱫ ᱦᱚᱪᱚ ᱠᱟᱫᱤᱧᱟ᱾ ᱯᱩᱨᱟᱹ ᱚᱱᱟ ᱢᱚᱴᱟ ᱢᱚᱴᱟᱭ ᱩᱫᱩᱨᱮᱜᱼᱟ᱾ ᱦᱚᱸ, ᱡᱟᱨᱱᱤ ᱞᱟᱸᱜᱟ ᱠᱟᱛᱮ ᱟᱨ ᱤᱭᱟᱹ ᱢᱟᱫᱟ ᱦᱚᱲᱢᱚ ᱠᱚᱫᱚ ᱢᱟᱫᱟ ᱠᱟᱱᱟ ᱥᱮ, ᱚᱱᱟ ᱠᱷᱟᱹᱛᱤᱨ ᱛᱮ᱾ ᱤᱭᱟᱹ᱾ ᱟᱨ ᱰᱩᱨᱟᱴ ᱠᱚ ᱯᱞᱮᱭᱟᱨ ᱦᱚᱸ ᱠᱟᱭᱨᱟ ᱠᱟᱹᱴᱤᱡ ᱡᱚᱢ ᱧᱚᱜᱮᱜᱼᱟ᱾ ᱡᱟᱱᱮ ᱢᱟᱱᱮ ᱠᱷᱤᱞᱟᱲᱤ᱾ किशन दा, डेली डेली तो डुरांड को प्लेयर बोल रहे हैं, गुस्सा मत करो। हैं? गुस्सा मत करो, डुरांड को प्लेयर बोल देते हैं ना। अभी नहीं है। वहाँ से आ गए। हैं? वहाँ से आ गए जो। अच्छा, अच्छा। अभी अभी किंगफिशर। अभी किंगफिशर प्लेयर है, डुरांड को प्लेयर नहीं है, किंगफिशर प्लेयर। ᱠᱤᱝᱯᱷᱤᱥᱚᱨ ᱠᱚᱲᱟ ᱠᱚᱠᱚ ᱥᱟᱯᱲᱟᱣ ᱠᱟᱱᱟ ᱱᱤᱛᱚᱜ ᱫᱚ ᱱᱟᱦᱟᱜ᱾ ᱵᱚᱠᱚᱧ᱾ ᱟᱞᱮ ᱠᱤᱝᱯᱷᱤᱥᱚᱨ ᱢᱮᱱᱮᱡᱟᱨ ᱟᱨ ᱠᱚᱰᱨᱟ ᱦᱚᱲ ᱠᱚ ᱦᱤᱡᱩᱜ ᱨᱮᱜᱮ ᱢᱮᱱᱟᱜ ᱠᱚᱣᱟ ᱛᱮᱦᱮᱧ ᱯᱷᱟᱭᱱᱟᱞ ᱢᱟᱦᱟ ᱫᱤᱱ ᱦᱤᱥᱟᱹᱵ ᱛᱮ᱾ ᱟᱨ ᱠᱩᱲᱤ ᱵᱚᱞ ᱮᱱᱮᱡ ᱠᱚ ᱛᱮᱦᱮᱧ ᱫᱚ ᱱᱟᱦᱟᱜ ᱢᱮᱱᱟᱜᱼᱟ ᱛᱟᱵᱚᱱ᱾ ᱧᱮᱞ ᱧᱮᱞ ᱛᱮ ᱛᱟᱵᱚᱱ ᱚᱱᱟ ᱥᱮᱠᱮᱱᱰ ᱨᱟᱣᱩᱱᱰ ᱮᱱᱮᱡ ᱢᱟ ᱯᱮᱱᱟᱞᱴᱤ ᱛᱮᱞᱮ ᱫᱟᱲᱮᱭᱮᱱᱟ, ᱟᱨ ᱛᱷᱟᱨᱰ ᱨᱟᱣᱩᱱᱰ ᱮᱱᱮᱡ ᱫᱚ ᱜᱳᱞ ᱛᱮ ᱱᱟᱦᱟᱜ ᱞᱮ ᱫᱟᱲᱮᱭᱮᱱᱟ, ᱯᱮᱭᱟ ᱜᱳᱞ ᱛᱮ᱾ ᱟᱨ ᱛᱷᱟᱨᱰ ᱨᱟᱣᱩᱱᱰ ᱮᱱᱮᱡ ᱫᱚ ᱥᱤᱝᱜᱩ ᱢᱟᱨᱰᱤ ᱛᱟᱠᱚ ᱥᱟᱞᱟᱜ ᱞᱮ ᱯᱟᱲᱟᱣ ᱞᱮᱱᱟ ᱛᱟᱦᱮᱸᱫ᱾ ᱟᱨ ᱟᱹᱰᱤ ᱵᱮᱥ ᱴᱤᱢ ᱜᱮᱠᱚ ᱛᱟᱦᱮᱸ ᱞᱮᱱᱟ, ᱵᱮᱥ ᱠᱚ ᱮᱱᱮᱡ ᱠᱟᱱᱟ ᱛᱟᱦᱮᱸᱫ᱾ ᱟᱫᱚ ᱯᱮᱭᱟ ᱜᱳᱞ ᱛᱮ ᱱᱟᱦᱟᱜ ᱞᱮ ᱫᱟᱲᱮᱭᱮᱱᱟ, ᱟᱨ ᱤᱧ ᱜᱮ ᱱᱟᱦᱟᱜ ᱯᱮᱭᱟᱧ ᱜᱳᱞ ᱠᱮᱜᱼᱟ, ᱦᱮᱴᱨᱤᱠ ᱜᱳᱞ ᱠᱮᱜᱼᱟᱹᱧ᱾ ᱟᱨ ᱦᱮᱴᱨᱤᱠ ᱜᱳᱞ ᱠᱟᱛᱮ ᱴᱤᱢ ᱫᱟᱲᱮᱭᱮᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱱᱚᱣᱟ 2024, ᱢᱟᱱᱮ ᱱᱟᱣᱟ ᱵᱚᱪᱷᱚᱨ ᱱᱟᱦᱟᱜ ᱱᱚᱣᱟ ᱯᱷᱟᱥᱴ ᱜᱮᱢ ᱠᱟᱱᱟ ᱛᱟᱞᱮ ᱟᱞᱮ ᱠᱤᱝᱯᱷᱤᱥᱚᱨᱟᱜ᱾ ᱟᱨ ᱛᱷᱟᱨᱰ ᱨᱟᱣᱩᱱᱰ ᱢᱮᱪ ᱦᱚᱸᱞᱮ ᱫᱟᱲᱮᱭᱮᱱᱟ, ᱱᱤᱛᱚᱜ ᱠᱳᱣᱟᱴᱚᱨ ᱮᱱᱮᱡ ᱱᱟᱦᱟᱜ ᱞᱮ ᱮᱱᱮᱡᱼᱟ, ᱱᱚᱣᱟ ᱫᱚ ᱯᱨᱟᱭᱤᱡᱽ ᱮᱱᱮᱡ᱾ ᱱᱤᱛᱚᱜ ᱞᱮ ᱫᱟᱲᱮᱭᱮᱱ ᱠᱷᱟᱱ ᱯᱨᱟᱭᱤᱡᱽ ᱞᱮ ᱧᱟᱢᱟ᱾ ᱟᱫᱚ ᱪᱮᱫ ᱪᱮᱠᱟᱜ ᱠᱟᱱᱟ ᱱᱟᱦᱟᱜ, ᱯᱮ ᱫᱷᱟᱣ ᱢᱟ ᱱᱟᱦᱟᱜ ᱞᱮ ᱫᱟᱲᱮᱭᱟᱜ ᱠᱟᱱᱟ, ᱟᱨ ᱱᱤᱛᱚᱜ ᱠᱳᱣᱟᱴᱚᱨ ᱮᱱᱮᱡ ᱪᱮᱫ ᱪᱮᱠᱟᱜ ᱠᱟᱱᱟ ᱚᱱᱟ ᱦᱚᱸ ᱚᱠᱛᱚ ᱜᱮ ᱱᱟᱦᱟᱜ ᱮ ᱞᱟᱹᱭᱟ᱾ ᱟᱨ ᱡᱚᱜᱚ ᱫᱟ ᱵᱚ ᱠᱩᱞᱤ ᱧᱚᱜᱮᱭᱟ ᱠᱟᱹᱴᱤᱡ᱾ ᱡᱚᱜᱚ ᱫᱟ, ᱢᱟᱥᱮ ᱱᱚᱛᱮ ᱦᱮᱡ ᱧᱚᱜᱚᱜ ᱢᱮ ᱟᱨ ᱞᱟᱹᱭ ᱧᱚᱜ ᱢᱮ ᱠᱷᱚᱵᱚᱨ ᱠᱚ᱾ ᱟᱹᱰᱤ ᱟᱹᱰᱤ ᱠᱷᱟᱛᱨᱟ᱾ ᱯᱩᱨᱟᱹᱢ ᱯᱷᱤᱴ ᱜᱮᱭᱟ ᱛᱚ? ᱦᱮᱸ, ᱯᱩᱨᱟᱹ ᱯᱷᱤᱴ᱾ ᱚ, ᱞᱟᱡ ᱜᱮ ᱛᱟᱢ ᱚᱰᱚᱠ ᱧᱚᱜᱚᱜ ᱠᱟᱱᱟ᱾ ᱦᱳᱭ, ᱞᱟᱡ ᱠᱟᱹᱡ ᱚᱱᱟ ᱤᱭᱟᱹ ᱫᱤᱛᱮ ᱚᱰᱚᱠᱚᱜ ᱠᱟᱱᱟ ᱠᱟᱹᱡ, ᱚᱱᱟ ᱨᱮᱥᱴ ᱫᱤᱛᱮ᱾ ᱦᱮᱸ, ᱡᱟᱹᱥᱛᱤ ᱨᱮᱥᱴ ᱟᱨ ᱡᱚᱢ ᱡᱟᱹᱥᱛᱤ᱾ ᱮᱱᱟ ᱡᱟᱦᱟᱸ ᱞᱮᱠᱟᱢ ᱦᱮᱴᱨᱤᱠ ᱠᱮᱜᱼᱟ, ᱱᱤᱛᱚᱜ ᱦᱚᱸ ᱚᱱᱠᱟ ᱦᱮᱴᱨᱤᱠ ᱫᱚᱨᱠᱟᱨ, ᱦᱮᱸ ᱪᱮ? ᱟᱪᱪᱷᱟ᱾ ᱱᱤᱛᱚᱜ ᱦᱮᱴᱨᱤᱠ ᱜᱮᱭᱟᱢ ᱱᱟᱜ, ᱱᱤᱛᱚᱜ ᱦᱚᱸ ᱯᱷᱤᱴ ᱜᱮ᱾ ᱟᱪᱪᱷᱟ, ᱴᱷᱤᱠ ᱜᱮᱭᱟ, thank you. ᱟᱢᱟᱜ ᱠᱟᱛᱷᱟ ᱥᱟᱨ ᱥᱟᱹᱜᱩᱱ ᱠᱚᱜ ᱢᱟ᱾ ᱦᱮᱸ, ᱮᱠᱫᱚᱢ ᱥᱟᱨ ᱥᱟᱹᱜᱩᱱᱚᱜ ᱠᱟᱱ ᱜᱮᱭᱟ, ᱯᱷᱤᱴ ᱜᱮᱭᱟ᱾ ᱥᱟᱹᱨᱤᱜᱮ ᱠᱤᱪᱷᱩ ᱪᱮᱦᱨᱟ ᱫᱚ ᱢᱮᱪ ᱨᱤᱱ ᱡᱤᱛᱠᱟᱹᱨ ᱵᱟᱠᱷᱨᱟ ᱛᱤᱥᱤᱝ ᱜᱨᱟᱱᱰ ᱯᱷᱤᱱᱟᱞᱮ ᱫᱤᱱ ᱨᱮ, ᱚᱱᱟ ᱜᱨᱟᱱᱰ ᱯᱷᱤᱱᱟᱞᱮ ᱫᱤᱱ ᱨᱮ ᱱᱟᱜ ᱛᱟᱠ ᱨᱮ ᱜᱳᱞ ᱱᱤᱛ ᱟᱛᱟᱝ ᱨᱮ ᱢᱮᱱᱟᱜ ᱠᱚᱣᱟ ᱠᱚᱨᱟᱱ ᱥᱟᱭᱵᱟᱨ ᱣᱩᱢᱮᱱᱥ FC Sukinda, ᱠᱚᱞᱤᱝᱜᱚᱱᱚᱜᱚᱨ᱾ ᱠᱚᱨᱟᱱ ᱴᱟᱭᱜᱟᱨ ᱯᱷᱩᱴᱵᱚᱞ ᱴᱤᱢ ᱠᱚᱣᱟᱜ ᱛᱮ ᱥᱟᱱᱫᱟᱨ ᱥᱚᱴ ᱮᱢᱟ ᱠᱟᱱᱟ, ᱢᱮᱱᱫᱚ ᱫᱟᱱᱟᱫᱟᱱ ᱥᱚᱴ ᱫᱚᱢᱫᱟᱨ ᱦᱮᱰᱟᱨ ᱠᱮ ᱥᱟᱦᱟᱨᱮ ᱟᱨ ᱵᱟ᱾ साधु, पीछे। बांकुड़ा में अभी आसाम है, ए साधु, आसाम है, आसाम। ଜଲ୍ଦି ଆସିବେ। ଗାଡ଼ି ପଳଉଛି, ଗାଡ଼ି ପଳଉଛି, ଗାଡ଼ି ପଳଉଛି, ଗାଡ଼ି ପଳଉଛି, ଗାଡ଼ି ପଳେଇବ। ᱟᱨ ᱛᱟᱵᱚᱱ ᱪᱮᱫ ᱤᱧ ᱢᱮᱱᱟ, ᱛᱮᱦᱮᱧᱟᱜ ᱢᱮᱪ ᱦᱚᱸ ᱯᱩᱨᱟᱹ ᱫᱩᱠ ᱥᱤᱱ ᱦᱩᱭᱱᱟ᱾ ᱟᱫᱚ ᱱᱤᱛᱚᱜ ᱫᱚᱞᱮ ᱨᱩᱣᱟᱹᱲ ᱠᱟᱱᱟ᱾ ᱟᱨ ᱥᱮᱢᱤ ᱯᱷᱟᱭᱱᱮᱞ ᱨᱮ ᱱᱟᱦᱟᱜ ᱞᱮ ᱦᱮᱨᱟᱭᱱᱟ ᱛᱟᱵᱚᱱ ᱛᱮᱦᱮᱧᱟᱜ ᱢᱮᱪ ᱫᱚ᱾ ᱟᱨ ᱢᱤᱫᱴᱟᱜ ᱜᱳᱞ ᱛᱮ ᱱᱟᱦᱟᱜ, ᱟᱨ ᱪᱮᱫ ᱞᱮᱠᱟ ᱩᱱᱤ ᱦᱚᱸᱭ ᱠᱚᱵᱟᱜ ᱧᱟᱢ ᱠᱟᱫᱟ, ᱠᱚᱬ ᱨᱮ ᱥᱤᱫᱷᱟᱹ ᱜᱳᱞ ᱩᱛᱟᱹᱨ ᱮᱱᱟ᱾ ᱟᱨ ᱟᱞᱮᱨᱮᱱ ᱠᱚᱲᱟ ᱦᱚᱸ ᱯᱩᱨᱟᱹ ᱠᱚᱱᱴᱤᱱᱤᱭᱩ ᱥᱮᱢᱤ ᱯᱷᱟᱭᱱᱮᱞ ᱢᱮᱪ ᱥᱟᱞᱟᱜ ᱫᱚ ᱯᱟᱸᱪ ᱴᱤᱢ, ᱯᱟᱸᱪ ᱛᱷᱚᱨ ᱱᱟᱦᱟᱜ ᱞᱮ ᱮᱱᱮᱡ ᱠᱮᱜᱼᱟ᱾ ᱮᱱᱠᱷᱟᱱ ᱠᱚᱱᱴᱤᱱᱤᱭᱩ ᱮᱱᱮᱡ ᱪᱮ ᱟᱨ ᱡᱚᱢ ᱧᱩ ᱴᱷᱤᱠ ᱵᱟᱝᱟ, ᱮᱱᱠᱷᱟᱱ ᱱᱟᱥᱮᱱᱟᱜ ᱮᱱᱮᱡ ᱢᱟ ᱯᱩᱨᱟᱹ ᱴᱷᱤᱠ ᱜᱮ, ᱛᱮᱦᱮᱧ ᱢᱟ ᱯᱩᱨᱟᱹ ᱠᱚᱲᱟ ᱜᱮᱞᱮ ᱮᱱᱮᱡ ᱠᱮᱜᱼᱟ, ᱮᱱᱮᱡ ᱠᱚᱢᱟ ᱯᱩᱨᱟᱹ ᱴᱷᱤᱠ ᱜᱮ ᱪᱟᱞᱟᱜ ᱠᱟᱱᱟ ᱛᱟᱦᱮᱸᱫ᱾ ᱟᱫᱚ ᱥᱮᱢᱤ ᱯᱷᱟᱭᱱᱮᱞ ᱢᱮᱪ ᱜᱮ ᱵᱟᱭ ᱜᱟᱱ ᱞᱮᱱᱟ ᱛᱟᱵᱚᱱ, ᱫᱩᱠ ᱢᱟ ᱵᱩᱡᱷᱟᱹᱣᱮᱱ ᱜᱮᱭᱟ᱾ ᱟᱫᱚ ᱨᱩᱣᱟᱹᱲ ᱠᱟᱱᱟᱞᱮ, ᱟᱨ ᱪᱮᱫ ᱤᱧ ᱢᱮᱱᱟ, ᱟᱨ ᱫᱟᱲᱮ ᱠᱚᱜ ᱠᱷᱟᱱ ᱞᱮ ᱦᱩᱱᱟᱹᱝ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱱᱚᱣᱟ ᱱᱤᱭᱟᱹ ᱥᱮᱨᱢᱟ, ᱢᱟᱱᱮ 2024 ᱨᱮᱱᱟᱜ ᱯᱷᱟᱥᱴ ᱴᱩᱨᱱᱟᱢᱮᱱᱴ᱾ ᱟᱨ ᱟᱞᱮᱭᱟᱜ ᱦᱩᱱᱟᱹᱝ ᱥᱟᱨ ᱥᱟᱹᱜᱩᱱ ᱠᱚᱜᱼᱟ ᱢᱮᱱᱛᱮ ᱞᱮ ᱟᱥᱟ ᱞᱮ ᱫᱚᱦᱚ ᱞᱟᱜᱼᱟ, ᱮᱱᱠᱷᱟᱱ ᱵᱟᱭ ᱜᱟᱱ ᱞᱮᱱᱟ᱾ ᱟᱨ ᱛᱮᱦᱮᱧᱟᱜ ᱴᱩᱨᱱᱟᱢᱮᱱᱴ ᱨᱮ ᱠᱩᱥᱤᱧ ᱵᱩᱡᱷᱟᱹᱣ ᱠᱮᱜᱼᱟ ᱡᱮ ᱡᱟᱹᱥᱛᱤᱧ ᱜᱳᱞ ᱠᱮᱜᱼᱟ, ᱢᱟᱱᱮ ᱛᱮᱦᱮᱧᱟᱜ ᱴᱩᱨᱱᱟᱢᱮᱱᱴ ᱨᱮ ᱦᱟᱭᱮᱥᱴ ᱜᱳᱞ ᱥᱠᱳᱨᱟᱨ ᱤᱧᱟᱹᱜ ᱛᱟᱦᱮᱸ ᱧᱚᱜ ᱞᱮᱱᱟ, ᱟᱫᱚ ᱚᱱᱟᱜᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱱᱚᱝᱠᱟᱧ ᱜᱳᱞ ᱠᱷᱟᱱ ᱢᱟ ᱟᱨᱦᱚᱸ ᱠᱟᱹᱴᱤᱡ ᱠᱚᱱᱯᱷᱤᱰᱮᱱᱥ ᱛᱤᱧ ᱰᱷᱮᱨ ᱤᱫᱤᱜ ᱠᱟᱱᱟ, ᱚᱱᱠᱟᱧ ᱵᱩᱡᱷᱟᱹᱣᱮᱜᱼᱟ᱾ ᱟᱫᱚ ᱛᱮᱦᱮᱧᱟᱜ ᱫᱩᱠ ᱥᱤᱱ ᱫᱚ ᱵᱚᱠᱚᱧ ᱵᱟᱭ ᱮᱱᱮᱡ ᱞᱟᱜᱼᱟ, ᱵᱤᱡᱚᱭ ᱵᱚᱠᱚᱧ᱾ ᱟᱠᱚ ᱟᱹᱛᱩ ᱴᱤᱢ ᱛᱮ ᱟᱫᱷᱟᱨ ᱠᱟᱨᱰ ᱨᱮ ᱮᱱᱮᱡ ᱮ ᱥᱮᱱ ᱞᱮᱱᱟ, ᱟᱫᱚ ᱫᱟᱵᱚᱲ ᱦᱚᱪᱚᱭᱮᱱᱟ᱾ ᱯᱩᱨᱟᱹ ᱴᱷᱤᱴᱲᱟᱹᱜ ᱰᱮᱢᱮᱡᱽ ᱟᱠᱟᱱᱟ᱾ ᱟᱫᱚ ᱫᱟᱜ ᱠᱚᱭ ᱥᱩᱨ ᱵᱟᱲᱟ ᱟᱞᱮ ᱠᱟᱱᱟ᱾ ᱟᱪᱪᱷᱟ, ᱥᱟᱹᱨᱤᱛᱮ ᱰᱮᱢᱮᱡᱽ ᱟᱠᱟᱱᱟᱢ ᱪᱮ ᱦᱚᱲ ᱠᱷᱟᱹᱞᱤ ᱛᱮ ᱢᱮᱱᱮᱜᱼᱟ ᱵᱚᱠᱚᱧ, ᱞᱟᱹᱭ ᱧᱚᱜ ᱢᱮᱥᱮ᱾ ᱦᱟᱹᱞᱠᱟᱹ ᱱᱟᱥᱮᱱᱟᱜ ᱤᱧ ᱵᱟᱡᱟᱣ ᱧᱚᱜ ᱠᱟᱱᱟ᱾ ᱦᱟᱹᱞᱠᱟᱹ? ᱦᱮᱸ, ᱵᱮᱥᱚᱜᱼᱟ ᱱᱟᱜ ᱜᱟᱯᱟ ᱢᱮᱭᱟᱝ᱾ ᱟᱪᱪᱷᱟ, ᱜᱟᱯᱟ ᱢᱮᱭᱟᱝ ᱫᱚ ᱯᱩᱨᱟᱹ ᱴᱷᱟᱹᱣ ᱵᱮᱥᱚᱜᱼᱟ᱾ ᱟᱨ ᱵᱩᱫᱷᱮ ᱫᱟ ᱢᱟ ᱪᱮᱫ ᱤᱧ ᱢᱮᱛᱟᱭᱟ, ᱛᱮᱦᱮᱧ ᱢᱚᱴᱟ ᱢᱚᱴᱟᱭ ᱩᱫᱩᱨ ᱠᱮᱫᱟ᱾ ᱵᱩᱫᱷᱮ ᱫᱟ, ᱴᱷᱤᱠ ᱜᱮᱭᱟ, ᱢᱟᱫᱟ ᱛᱮ ᱚᱱᱠᱟ ᱦᱩᱭᱩᱜ ᱜᱮᱭᱟ, ᱦᱳᱭ ᱪᱮ? ᱨᱟᱵᱟᱝ ᱦᱚᱸ ᱨᱟᱵᱟᱝ ᱫᱤᱱ ᱠᱟᱱᱟ ᱪᱮ? ᱟᱨ ᱛᱟᱵᱚᱱ ᱴᱟᱭᱤᱢ ᱫᱚ ᱱᱤᱛᱚᱜ ᱫᱚ 9:20 ᱦᱩᱭᱱᱟ ᱧᱤᱫᱟᱹ᱾ ᱟᱨ ᱱᱤᱛᱚᱜ ᱩᱛᱟᱹᱨ ᱞᱮ ᱥᱮᱴᱮᱨᱚᱜ ᱠᱟᱱᱟ ᱚᱡᱤᱛ ᱰᱷᱟᱵᱟ, ᱱᱮᱰᱮ ᱜᱮ ᱡᱚᱢ ᱵᱟᱲᱟ ᱠᱟᱛᱮ ᱞᱮ ᱡᱮ ᱡᱟᱦᱟᱨᱚᱜᱼᱟ᱾ ᱟᱫᱚ ᱛᱤᱱ ᱨᱮᱠᱚ ᱮᱢᱟᱞᱮ ᱠᱟᱱᱟ, ᱚᱰᱟᱨ ᱢᱟᱞᱮ ᱚᱰᱟᱨ ᱟᱠᱟᱫ, ᱯᱷᱳᱱ ᱟᱫᱮᱭᱟᱞᱮ ᱢᱟᱲᱟᱝ ᱨᱮᱜᱮ, ᱢᱮᱛᱟᱭ ᱠᱟᱱᱟᱞᱮ ᱥᱮᱱᱚᱜ ᱠᱟᱱᱟᱞᱮ, ᱵᱮᱱᱟᱣ ᱦᱟᱛᱟᱲ ᱠᱟᱜ ᱢᱮ᱾ ᱟᱫᱚ ᱚᱱᱟ ᱦᱤᱥᱟᱹᱵ ᱪᱮᱫ ᱠᱚ, ᱚᱡᱤᱛ ᱵᱷᱟᱭ, ᱠᱤ ᱨᱮᱰᱤ ᱠᱚᱨᱩᱪᱷᱚ ᱮᱵᱮ? ପୁରା ଦେଶୀ ଚିକେନ ରେଡି। ବେଶ, ଦେଶୀ ଚିକେନ। ପୁରା ବଢ଼ିଆ ସେ ଆଜି ବନେଇ କରି ଦେବ ନା? ପୁରା, ପୁରା। ᱟᱪᱪᱷᱟ, ᱴᱷᱤᱠ ᱟᱪᱷᱮ᱾ ᱟᱫᱚ ᱛᱟᱺᱜᱤ ᱯᱟᱲᱟᱜᱼᱟ᱾ ᱦᱮᱸ? ᱪᱟᱞᱤᱪᱷᱤ? ᱟᱪᱪᱷᱟ᱾ ᱟᱫᱚ ᱛᱟᱺᱜᱤ ᱯᱟᱲᱟᱜᱼᱟ ᱱᱟᱦᱟᱜ ᱛᱟᱵᱚᱱ 10-20 ᱢᱤᱱᱤᱴ ᱜᱟᱱ᱾ ᱛᱟᱺᱜᱤ ᱯᱟᱲᱟᱜᱼᱟ ᱱᱤᱛᱚᱜ 10, 15, 20 ᱢᱤᱱᱤᱴ ᱜᱟᱱ᱾ ᱟᱫᱚ ᱠᱚᱲᱟ ᱠᱚᱦᱚᱸ ᱱᱤᱛᱚᱜ ᱠᱚ ᱛᱟᱺᱜᱤ ᱟᱠᱟᱫᱼᱟ᱾ ᱟᱨ ᱛᱮᱦᱮᱧ ᱫᱚ ᱠᱚᱲᱟ ᱠᱚᱦᱚᱸ ᱯᱩᱨᱟᱹ ᱨᱮᱸᱜᱮᱡ ᱛᱮᱜᱮ ᱠᱚ ᱮᱱᱮᱡ ᱟᱠᱟᱫᱼᱟ᱾ ᱢᱟᱱᱮ ᱥᱮᱢᱤ ᱯᱷᱟᱭᱱᱟᱞ ᱢᱟᱲᱟᱝ ᱜᱮ ᱱᱟᱦᱟᱜ ᱫᱟᱠᱟ ᱠᱚᱫᱚᱞᱮ ᱡᱚᱢ ᱟᱠᱟᱫᱼᱟ᱾ ᱨᱟᱡᱟ ᱫᱟ, ᱛᱮᱦᱮᱧ ᱛᱤᱱᱟᱹᱜ ᱰᱷᱮᱨ ᱫᱟᱠᱟᱢ ᱡᱚᱢ ᱟᱠᱟᱫᱼᱟ? ᱦᱮᱸ? ᱵᱟᱝ, ᱫᱟᱠᱟ ᱛᱤᱱᱟᱹᱜ ᱰᱷᱮᱨᱮᱢ ᱡᱚᱢ ᱟᱠᱟᱫ ᱛᱮᱦᱮᱧ? ᱦᱳᱭ᱾ ᱱᱤᱛᱚᱜ ᱨᱮᱸᱜᱮᱡᱮᱫ ᱢᱮᱭᱟ ᱪᱮ ᱵᱟᱝ? ᱚᱸᱰᱮ ᱠᱚ ᱫᱟᱹᱲᱮᱜᱼᱟ, ᱵᱤᱠᱤᱛ ᱵᱤᱠᱤᱛᱚᱜ ᱠᱟᱱᱟ ᱠᱚ ᱞᱟᱡ ᱨᱮᱢᱟ ᱟᱹᱰᱤ ᱥᱚᱠᱛᱚ᱾ ᱵᱚᱠᱚᱧ, ᱟᱵᱚ ᱢᱟ ᱳᱰᱤᱥᱟ ᱫᱤᱥᱚᱢ ᱠᱚᱲᱟ ᱠᱟᱱᱟ ᱵᱚ, ᱟᱨ ᱱᱩᱠᱩ ᱢᱟ ᱡᱚᱛᱚ ᱡᱷᱟᱲᱠᱷᱚᱸᱰ ᱫᱤᱥᱚᱢ ᱠᱚᱲᱟ, ᱛᱚ ᱦᱤᱱᱫᱤ ᱛᱮᱢᱟ ᱨᱚᱯᱚᱲ ᱵᱟᱲᱟ ᱧᱚᱜᱚᱜ ᱢᱮ᱾ ᱦᱤᱱᱫᱤ ᱨᱚᱲ ᱠᱚᱢ ᱪᱮᱫᱚᱜᱼᱟ, ᱩᱲᱤᱭᱟᱹ ᱨᱚᱲ ᱢᱟ ᱵᱮᱥ ᱴᱷᱤᱠ ᱵᱟᱢ ᱵᱟᱲᱟᱭ ᱜᱮᱭᱟ᱾ ᱦᱮᱸ? ᱯᱟᱹᱲᱩ ᱠᱮᱫ ᱠᱚᱣᱟᱧ, ᱦᱤᱱᱫᱤ ᱨᱚᱲ ᱦᱚᱸ, ᱩᱲᱤᱭᱟᱹ ᱨᱚᱲ ᱦᱚᱸ ᱵᱟᱠᱚ ᱨᱚᱲᱟ ᱵᱮᱥ ᱴᱷᱤᱠ᱾ ᱩᱲᱤᱭᱟᱹ ᱛᱤᱧ ᱢᱮᱛᱟ ᱠᱚ ᱠᱷᱟᱱ ᱢᱟ ᱵᱟᱠᱚ ᱵᱩᱡᱷᱟᱹᱣᱟ ᱱᱩᱠᱩ ᱫᱚ᱾ ᱟᱪᱪᱷᱟ, ᱢᱟᱥᱮ ᱢᱚᱜᱽᱞᱟ ᱫᱟ ᱢᱮᱛᱟᱭ ᱢᱮ, କଣ କରୁଛ? କଣ ଖାଇବ ଏବେ ᱢᱮᱛᱟᱭ ᱢᱮ᱾ କୁଆଡ଼େ ଯିବ? ᱪᱮᱫ? ᱚ, ᱠᱤᱪᱷᱤ᱾ ᱪᱮᱫ ᱮ ᱢᱮᱱᱮᱜᱼᱟ? ᱵᱩᱡᱷᱟᱹᱣ ᱫᱚ ᱵᱩᱡᱷᱟᱹᱜᱼᱟ, ᱠᱤᱱᱛᱩ ᱢᱮᱱ ᱫᱚ ᱵᱟᱭ ᱢᱮᱱ ᱨᱩᱣᱟᱹᱲ ᱫᱟᱲᱮᱭᱟᱜᱼᱟ᱾ ᱵᱩᱡᱷᱟᱹᱣ ᱫᱚ ᱵᱩᱡᱷᱟᱹᱜᱼᱟ᱾ The next day. ᱟᱨ ᱛᱟᱵᱚᱱ 50,000 ᱴᱨᱚᱯᱷᱤ ᱧᱟᱢ ᱠᱟᱛᱮᱫ ᱜᱮᱞᱮ ᱥᱚᱱᱛᱩᱥᱴᱚᱭᱮᱱᱟ ᱠᱚᱞᱤᱝᱜᱚᱱᱚᱜᱚᱨ ᱰᱩᱵᱨᱤ ᱨᱮ᱾ ᱟᱨ ᱚᱱᱮ ᱚᱱᱠᱟᱱᱟᱜ ᱯᱷᱟᱥᱴ ᱯᱨᱟᱭᱤᱡᱽ ᱞᱮᱠᱟᱛᱮ ᱢᱟ ᱛᱟᱦᱮᱸ ᱞᱮᱱᱟ 1 ᱞᱟᱠᱷ, ᱥᱮᱠᱮᱱᱰ ᱛᱟᱦᱮᱸ ᱞᱮᱱᱟ 70,000, ᱛᱷᱟᱨᱰ ᱛᱟᱦᱮᱸ ᱞᱮᱱᱟ 50,000 ᱟᱨ ᱯᱷᱳᱨᱛᱷ ᱛᱟᱦᱮᱸ ᱞᱮᱱᱟ 40,000᱾ ᱟᱫᱚ ᱪᱮᱠᱟᱢ, ᱥᱮᱢᱤ ᱯᱷᱟᱭᱱᱟᱞᱤᱥᱴ ᱵᱟᱝ, ᱯᱷᱟᱭᱱᱟᱞᱤᱥᱴ ᱴᱤᱢ ᱢᱟ ᱵᱟᱞᱮ ᱵᱮᱱᱟᱣ ᱫᱟᱲᱮᱭᱟᱫᱟ, ᱥᱮᱢᱤ ᱯᱷᱟᱭᱱᱟᱞ ᱞᱮ ᱦᱮᱨᱟᱭᱮᱱᱟ, ᱵᱟᱭ ᱜᱟᱱ ᱞᱮᱱᱟ᱾ ᱟᱨ ᱠᱚᱞᱤᱝᱜᱚᱱᱚᱜᱚᱨ ᱚᱱᱟ ᱡᱟᱦᱟᱸ ᱴᱩᱨᱱᱟᱢᱮᱱᱴ ᱥᱮᱱ ᱦᱩᱭ ᱞᱮᱱᱟ, ᱚᱱᱟ ᱨᱮ ᱤᱧᱟᱹᱜ ᱦᱟᱭᱮᱥᱴ ᱜᱳᱞ ᱥᱠᱳᱨᱟᱨ ᱛᱟᱦᱮᱸ ᱞᱮᱱᱟ ᱛᱟᱦᱮᱸᱫ᱾ ᱟᱫᱚ ᱚᱱᱟ ᱟᱹᱰᱤ ᱠᱩᱥᱤᱧ ᱵᱩᱡᱷᱟᱹᱣ ᱠᱮᱫᱼᱟ᱾ ᱟᱫᱚ ᱪᱮᱠᱟ, ᱯᱷᱟᱭᱱᱟᱞ ᱜᱮ ᱵᱟᱞᱮ ᱮᱱᱮᱡ ᱫᱟᱲᱮᱭᱟᱜᱼᱟ, ᱚᱱᱟ ᱜᱮ ᱫᱩᱠ ᱵᱩᱡᱷᱟᱹᱣᱮᱱᱟ᱾ ᱟᱨ ᱦᱮᱨᱟ ᱫᱟᱲᱮ ᱢᱟ ᱛᱟᱦᱮᱱ ᱜᱮᱭᱟ᱾ ᱟᱫᱚ ᱚᱸᱰᱮ ᱚᱱᱟ ᱵᱮᱥᱴ ᱯᱞᱮᱭᱟᱨ ᱠᱚ ᱪᱮᱫ ᱠᱚᱠᱚ ᱮᱢᱟᱫᱤᱧᱟ, ᱟᱫᱚ ᱵᱚᱠᱚᱧ ᱱᱚᱣᱟ ᱫᱚ ᱜᱤᱯᱷᱴ ᱤᱧ ᱮᱢᱟᱭ ᱠᱟᱱᱟ ᱛᱟᱵᱚᱱ ᱢᱤᱫᱴᱟᱝ ᱱᱟᱦᱟᱜ᱾ ᱟᱨ ᱱᱩᱭ ᱦᱚᱸ ᱟᱹᱰᱤ ᱠᱩᱥᱤ ᱨᱟᱹᱥᱠᱟᱹ ᱵᱩᱡᱷᱟᱹᱣᱮᱫᱼᱟ ᱯᱟᱪᱮ᱾ ᱟᱨ ᱟᱹᱰᱤ ᱫᱤᱱ ᱯᱚᱨᱮ ᱟᱢᱟᱜ ᱛᱤ ᱠᱷᱚᱱ ᱢᱟᱱᱮ ᱦᱳᱭ, ᱟᱫᱚ ᱡᱟᱹᱨᱥᱤ ᱢᱟᱱᱮ ᱫᱚᱛᱚ ᱠᱚ ᱵᱟᱹᱪᱩᱜ ᱠᱷᱟᱱ ᱛᱟᱢ ᱯᱨᱮᱠᱴᱤᱥ ᱵᱟᱲᱟ ᱧᱚᱜ ᱢᱮ᱾ ᱦᱳᱭ᱾ ᱵᱚᱠᱚᱧ ᱦᱤᱥᱟᱹᱵ ᱛᱤᱧ ᱮᱢᱟᱢ ᱠᱟᱱᱟ, ᱱᱚᱣᱟ ᱫᱚ ᱫᱟᱭᱟ ᱫᱩᱞᱟᱹᱲ ᱟᱢ ᱪᱮᱛᱟᱱ ᱨᱮ ᱢᱮᱱᱟᱜ ᱛᱟᱭᱟ᱾ ᱟᱢ ᱜᱮ ᱥᱮᱫ ᱵᱟᱢ ᱢᱟᱜᱟᱣ ᱧᱚᱜᱟ ᱪᱷᱳᱞᱟ ᱠᱚ ᱛᱟᱞᱟᱝ᱾ ᱟᱫᱚ ᱯᱨᱮᱠᱴᱤᱥ ᱢᱮ ᱱᱟᱦᱟᱜ ᱛᱚᱵᱮ᱾ ᱦᱚᱸ᱾ ᱟᱫᱚ ᱴᱷᱤᱠ ᱜᱮᱭᱟ ᱛᱟᱵᱚᱱ, ᱟᱨ ᱪᱮᱫ ᱤᱧ ᱢᱮᱱᱟ, ᱚᱱᱮ ᱚᱱᱠᱟ ᱦᱩᱭᱟᱜ ᱢᱟ ᱦᱩᱭᱱᱟ᱾ ᱟᱫᱚ ᱱᱤᱛᱚᱜ ᱟᱨ ᱛᱟᱵᱚᱱ ᱦᱚᱞᱟ ᱫᱚ ᱱᱟᱦᱟᱜ ᱚᱲᱟᱜ ᱥᱮᱴᱮᱨ ᱠᱟᱛᱮ ᱡᱟᱹᱯᱤᱫ ᱩᱛᱟᱹᱨ ᱠᱟᱜ, ᱟᱹᱰᱤ ᱞᱟᱸᱜᱟ ᱵᱩᱡᱷᱟᱹᱣ ᱮᱱᱟ ᱪᱮ, ᱥᱤᱧ ᱵᱮᱲᱟ ᱜᱚᱴᱟ ᱥᱤᱧ ᱨᱮ ᱢᱤᱫ ᱫᱷᱟᱣ ᱜᱮ ᱠᱚᱢ ᱫᱷᱟᱨᱟ ᱫᱟᱠᱟ ᱡᱚᱢ ᱦᱩᱭ ᱟᱠᱟᱱᱟ᱾ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ ᱱᱟᱦᱟᱜ, ᱛᱮᱦᱮᱧ ᱫᱚ 7 ᱛᱟᱹᱨᱤᱠᱷ ᱠᱟᱱᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾